Welcome to my new vlog ᱡᱚᱴᱟ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱠᱚᱞᱮᱡᱽ ᱥᱮᱫ ᱫᱟᱬᱟ ᱵᱟᱲᱟᱧ ᱪᱟᱞᱟᱜ ᱠᱟᱱᱟ᱾ ᱮᱠᱡᱟᱢ ᱪᱟᱵᱟᱭᱮᱱ ᱯᱚᱨᱮ ᱠᱚᱞᱮᱡᱽ ᱜᱮ ᱵᱟᱹᱧ ᱥᱮᱱ ᱟᱠᱟᱱᱟ᱾ 12 ᱛᱟᱹᱨᱤᱠᱷ ᱪᱟᱵᱟᱭᱮᱱᱟ, ᱟᱫᱚ ᱛᱮᱦᱮᱧ ᱢᱟ 21 ᱛᱟᱹᱨᱤᱠᱷ ᱠᱟᱱᱟ, ᱞᱮᱠᱤᱱ 21 ᱛᱟᱹᱨᱤᱠᱷ ᱜᱮ ᱱᱟᱦᱟᱜ ᱛᱮᱦᱮᱧ ᱱᱟᱦᱟᱜ ᱵᱚᱱ ᱪᱟᱞᱟᱣ ᱧᱚᱜᱚᱜ ᱠᱟᱱᱟ ᱠᱚᱞᱮᱡᱽ ᱫᱟᱬᱟ ᱵᱟᱲᱟ ᱞᱮᱠᱟ᱾ ᱟᱨ ᱱᱚᱜᱼᱚ ᱱᱚᱝᱠᱟ ᱨᱟᱥᱛᱟ ᱛᱮ ᱥᱮᱱ ᱯᱟᱲᱟᱜ ᱠᱟᱱᱟ, ᱨᱟᱥᱛᱟ ᱠᱚ ᱠᱷᱟᱵᱽᱲᱟ ᱠᱷᱩᱵᱽᱲᱩ ᱜᱮᱭᱟ᱾ ᱟᱨ ᱵᱟᱭᱤᱠ ᱢᱟ ᱛᱟᱵᱚᱱ ᱱᱚᱰᱮ ᱱᱟᱦᱟᱜ, ᱟᱨ ᱵᱟᱠᱷᱟᱱ ᱵᱟᱢ ᱦᱮᱡ ᱵᱟᱲᱟᱜ ᱠᱟᱱᱟ ᱠᱚᱞᱮᱡᱽ ᱠᱚ, ᱟᱹᱰᱤ ᱡᱳᱨ ᱯᱨᱤᱱᱥᱤᱯᱟᱞ ᱠᱚᱠᱚ ᱟᱹᱰᱤ ᱡᱳᱨ ᱠᱚ ᱮᱜᱮᱨᱤᱧ ᱛᱟᱦᱮᱸᱫ ᱢᱟᱲᱟᱝ᱾ ᱟᱨ ᱟᱹᱰᱤ ᱫᱤᱱ ᱦᱚᱸ ᱚᱱᱟ ᱵᱷᱤᱰᱤᱭᱳ ᱢᱤᱫᱴᱟᱝ ᱤᱧ ᱵᱮᱱᱟᱣ ᱟᱠᱟᱫ ᱠᱚᱞᱮᱡᱽ ᱨᱮ, ᱚᱱᱟ ᱞᱟᱹᱭ ᱟᱠᱟᱫ ᱜᱤᱭᱟᱹᱧ᱾ ᱟᱨ ᱫᱮᱞᱟ ᱠᱚᱞᱮᱡᱽ ᱥᱮᱫ ᱜᱮ ᱥᱮᱱ ᱟᱛᱮᱫ ᱯᱩᱨᱟᱹ ᱤᱱᱡᱚᱭ ᱢᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱪᱮᱫ ᱞᱮᱠᱟ ᱧᱮᱞᱚᱜ ᱠᱟᱱᱟ ᱯᱚᱨᱤᱵᱮᱥ ᱠᱚ, ᱪᱚᱛᱩᱨᱯᱟᱨᱥᱚ ᱱᱟᱯᱟᱭ ᱜᱮ, ᱢᱟᱱᱮ ᱥᱟᱜᱮᱱᱚᱜ ᱠᱟᱱᱟ ᱪᱮ ᱫᱟᱨᱮ᱾ ᱟᱨ ᱥᱤᱛᱩᱝ ᱱᱟᱦᱟᱜ ᱴᱟᱴᱠᱟᱭ ᱥᱤᱛᱩᱝ ᱪᱚᱝ, ᱟᱨ ᱞᱮᱠᱤᱱᱮ ᱫᱟᱜ ᱧᱚᱜ ᱟᱠᱟᱫ, ᱨᱮᱭᱟᱲ ᱫᱷᱟᱨᱟ ᱵᱩᱡᱷᱟᱹᱜ ᱠᱟᱱᱟ, ᱢᱟᱱᱮ ᱵᱮᱥ ᱫᱷᱟᱨᱟ ᱵᱩᱡᱷᱟᱹᱜ ᱠᱟᱱᱟ᱾ ᱟᱫᱚ ᱢᱟᱭᱤᱱᱰ ᱠᱚ ᱯᱷᱨᱮᱥ ᱞᱮᱠᱟ ᱟᱫᱚᱧ ᱢᱮᱱᱟ ᱫᱮᱞᱟ ᱠᱚᱞᱮᱡᱽ ᱥᱮᱫ ᱠᱚ ᱫᱟᱬᱟ ᱵᱟᱲᱟ ᱟᱹᱜᱩ ᱧᱚᱜ, ᱟᱨ ᱪᱮᱫ ᱦᱚᱸ ᱠᱟᱹᱢᱤ ᱫᱟᱹᱢᱤ ᱵᱟᱹᱱᱩᱜ ᱫᱚ᱾ ᱟᱨ ᱫᱮᱞᱟ ᱛᱚᱵᱮ ᱵᱞᱚᱜ ᱨᱮᱜᱮ ᱠᱚᱱᱴᱤᱱᱤᱭᱩ ᱛᱟᱦᱮᱱ ᱯᱮ᱾ ᱟᱨ ᱯᱞᱤᱡᱽ ᱯᱞᱤᱡᱽ ᱥᱟᱵᱥᱠᱨᱟᱭᱤᱵ ᱢᱟ ᱛᱟᱵᱚᱱ ᱟᱨ ᱞᱟᱭᱤᱠ ᱢᱟ, ᱦᱮᱸ ᱪᱮ᱾ ᱟᱨ ᱡᱟᱦᱟᱱᱟᱜ ᱠᱚᱧ ᱵᱷᱩᱞᱮᱜᱼᱟ ᱮᱱᱠᱷᱟᱱ ᱫᱚ ᱠᱚᱢᱮᱱᱴ ᱥᱮᱠᱥᱚᱱ ᱨᱮ ᱞᱟᱹᱭ ᱯᱮ ᱱᱟᱦᱟᱜ, ᱦᱮᱸ ᱪᱮ᱾ ᱟᱨ ᱱᱤᱛᱚᱜ ᱫᱚ ᱱᱟᱦᱟᱜ ᱚᱱᱛᱮ ᱨᱮ ᱠᱨᱤᱠᱮᱴ ᱮᱱᱮᱡ ᱦᱩᱭᱩᱜ ᱠᱟᱱᱟ, ᱴᱟᱭᱤᱢ ᱢᱟ ᱟᱹᱣᱨᱤ ᱦᱩᱭᱩᱜᱼᱟ, ᱡᱟᱦᱟᱸ ᱯᱷᱚᱲᱚ ᱨᱮ ᱪᱮ ᱵᱟᱹᱧ ᱪᱟᱞᱟᱣ ᱦᱟᱛᱟᱲᱚᱜ ᱠᱟᱱᱟ᱾ ᱟᱫᱚ ᱠᱨᱤᱠᱮᱴ ᱮᱱᱮᱡ ᱥᱮᱫ ᱜᱮ ᱱᱟᱦᱟᱜ ᱤᱧ ᱫᱮᱠᱷᱟᱣ ᱧᱚᱜ ᱟᱯᱮᱭᱟ, ᱦᱮᱸ ᱪᱮ᱾ ᱟᱨ ᱦᱚᱲ ᱠᱚᱫᱚ ᱠᱚ IPL ᱞᱮᱠᱟ ᱱᱟᱦᱟᱜ ᱱᱚᱰᱮ ᱦᱩᱭᱩᱜ ᱠᱟᱱᱟ ᱱᱟᱦᱟᱜ ᱛᱟᱵᱚᱱ, ᱦᱮᱸ ᱪᱮ᱾ IPL ᱪᱟᱹᱞᱩ ᱟᱠᱟᱱ ᱛᱮ ᱫᱟᱭ ᱛᱮ ᱚᱱᱟ ᱨᱮᱭᱟᱜ ᱜᱮ ᱯᱟᱪᱮᱫ᱾ ᱟᱨ ᱱᱚᱛᱮ ᱜᱮ ᱱᱟᱦᱟᱜ ᱛᱟᱲᱟᱢ ᱧᱚᱜ ᱠᱟᱹᱧ, ᱟᱫᱚ ᱚᱸᱰᱮ ᱫᱚ ᱜᱟᱹᱰᱤ ᱥᱩᱨ ᱨᱮᱫᱚ ᱵᱟᱠᱚ ᱫᱚᱦᱚ ᱦᱚᱪᱚᱣᱟᱜ ᱠᱟᱱ ᱛᱟᱦᱮᱸᱫ᱾ ᱱᱚᱜᱼᱚᱭ ᱱᱚᱣᱟ ᱱᱟᱦᱟᱜ ᱛᱚᱞ ᱠᱚ ᱪᱟᱢᱯᱤᱭᱟᱱ ᱞᱤᱜᱽ ᱦᱩᱭᱩᱜ ᱠᱟᱱᱟ ᱱᱟᱦᱟᱜ ᱛᱟᱵᱚᱱ, ᱟᱨ ᱮᱱᱮᱡ ᱫᱚ ᱪᱟᱹᱞᱩ ᱟᱠᱟᱱᱟ᱾ ᱟᱨ ᱥᱮᱴᱮᱨ ᱧᱚᱜ ᱟᱠᱟᱱᱟ ᱱᱟᱦᱟᱜ ᱵᱚᱱ, ᱦᱮᱸ ᱪᱮ᱾ ᱟᱨ ᱠᱚᱞᱮᱡᱽ ᱦᱚᱸ ᱱᱟᱦᱟᱜ ᱵᱚᱱ ᱪᱟᱞᱟᱜ ᱜᱮᱭᱟ ᱱᱤᱦᱟᱹᱛᱤ᱾ ᱟᱨ ᱠᱷᱮᱞᱳ ᱫᱚ ᱪᱟᱹᱞᱩ ᱟᱠᱟᱱ ᱜᱮᱭᱟ, ᱫᱮᱠᱷᱟᱣ ᱧᱚᱜ ᱟᱯᱮ ᱠᱟᱹᱱᱟᱹᱧ᱾ ᱟᱨ ᱱᱤᱛᱚᱜ ᱢᱟ 7ᱴᱟ 8ᱴᱟ ᱦᱩᱭᱩᱜ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱯᱟᱞᱮᱱ IPL ᱠᱷᱮᱞᱳ ᱪᱟᱹᱞᱩ ᱟᱠᱟᱱᱟ ᱪᱮ, ᱚᱱᱟ ᱫᱟᱭ ᱛᱮ ᱱᱟᱦᱟᱜ ᱱᱚᱰᱮ ᱦᱚᱸᱠᱚ IPL ᱠᱚ ᱱᱚᱝᱠᱟ ᱠᱚ ᱤᱭᱟᱹ ᱧᱚᱜ ᱟᱠᱟᱫ ᱛᱟᱵᱚᱱ, ᱦᱮᱸ ᱪᱮ, ᱠᱷᱩᱞᱟᱹᱣ ᱧᱚᱜ ᱟᱠᱟᱫ ᱠᱚ, ᱧᱮᱞ ᱧᱚᱜ ᱠᱚᱢᱟ᱾ ᱟᱨᱮ, ᱟᱹᱰᱤ ᱜᱚᱰᱟ ᱠᱚ ᱫᱟᱞᱮᱭᱟ, ᱠᱮᱪ ᱟᱣᱩᱴᱚᱜ ᱞᱟᱹᱜᱤᱫ ᱮ᱾ ᱪᱷᱚᱠᱟ, ᱪᱷᱚᱠᱟ ᱪᱟᱞᱟᱣᱮᱱᱟ, ᱪᱷᱚᱠᱟ᱾ ᱱᱚᱣᱟ ᱵᱚᱞᱤᱝ ᱵᱚᱱ ᱪᱟᱵᱟ ᱦᱚᱪᱚᱣᱟᱜᱼᱟ᱾ ᱱᱚᱰᱮ ᱢᱟᱠᱚ ᱫᱟᱹᱨᱩᱲᱮᱜᱼᱟ᱾ ᱠᱮᱪ ᱟᱣᱩᱴ, ᱠᱮᱪ ᱟᱣᱩᱴ ᱮᱱᱟᱭ, ᱠᱮᱪ ᱟᱣᱩᱴ ᱮᱱᱟᱭ, ᱟᱣᱩᱴ ᱮᱱᱟᱭ᱾ ᱱᱤᱛᱚᱜ ᱫᱚ ᱥᱤᱫᱷᱟᱹ ᱠᱚᱞᱮᱡᱽ ᱱᱟᱦᱟᱜ, ᱟᱨ ᱠᱷᱮᱲᱚ ᱫᱚ ᱪᱟᱵᱟ ᱟᱠᱟᱱᱟ ᱱᱟᱦᱟᱜ, ᱢᱟᱱᱮ ᱯᱷᱟᱥᱴ ᱱᱟᱦᱟᱜ ᱵᱮᱴᱤᱝ ᱟᱠᱟᱫᱼᱟ, ᱟᱨ ᱱᱤᱛᱚᱜ ᱱᱟᱦᱟᱜ ᱥᱮᱠᱮᱱᱰ ᱵᱮᱴᱤᱝ ᱩᱱᱠᱩ ᱡᱟᱦᱟᱸ ᱠᱚ ᱵᱚᱞᱤᱝ ᱮᱫ ᱛᱟᱦᱮᱸᱫ᱾ ᱟᱫᱚ ᱤᱱᱟᱹᱜ ᱜᱷᱟᱹᱲᱤᱡ ᱫᱚ ᱵᱟᱵᱚᱱ ᱛᱟᱦᱮᱱᱟ, ᱟᱨ ᱠᱚᱞᱮᱡᱽ ᱵᱚᱱ ᱥᱮᱱ ᱨᱮᱭᱟᱜ ᱢᱮᱱᱟᱜᱼᱟ, ᱚᱸᱰᱮ ᱵᱚᱱ ᱥᱮᱱ ᱧᱚᱜᱚᱜᱼᱟ, ᱦᱮᱸ ᱪᱮ? ᱟᱨ ᱛᱟᱨᱯᱚᱨᱮ ᱫᱮᱠᱷᱟᱭᱵᱚ᱾ ᱥᱤᱫᱷᱟᱹ ᱩᱴᱷᱟᱹᱣ ᱯᱟᱲᱟᱜᱼᱟ᱾ ᱟᱨ ᱥᱩᱱᱩᱢ ᱦᱚᱸᱫᱟᱹᱧ ᱠᱟᱹᱡ ᱜᱮᱭᱟ, ᱟᱹᱰᱤ ᱢᱩᱥᱠᱤᱞᱮᱢ ᱵᱩᱡᱷᱟᱹᱣᱟ᱾ ᱥᱮᱴᱮᱨ ᱦᱩᱭᱩᱜ ᱠᱟᱱᱟ ᱱᱟᱦᱟᱜ ᱠᱚᱞᱮᱡᱽ ᱠᱚᱫᱚ, ᱟᱨ 1 ᱠᱤᱞᱳᱢᱤᱴᱟᱨ ᱜᱟᱱ ᱢᱮᱱᱟᱜᱼᱟ ᱯᱟᱞᱮᱱ, 1 ᱠᱤᱞᱳᱢᱤᱴᱟᱨ ᱜᱟᱱ ᱜᱮ ᱦᱩᱭᱩᱜᱼᱟ ᱱᱟᱦᱟᱜ᱾ ᱠᱚᱞᱮᱡᱽ ᱨᱮᱫᱚ ᱱᱟᱦᱟᱜ ᱵᱟᱠᱚ ᱦᱮᱡ ᱧᱚᱜ ᱟᱠᱟᱱᱟ ᱜᱤᱫᱽᱨᱟᱹ ᱠᱚ, ᱪᱮᱠᱟᱛᱮ ᱪᱮ 9:30 ᱜᱟᱱ ᱵᱟᱡᱟᱜ ᱠᱟᱱᱟ ᱱᱟᱦᱟᱜ᱾ ᱟᱨ ᱠᱚᱞᱮᱡᱽ ᱨᱮᱢᱟ ᱵᱚᱱ ᱵᱟᱰᱟᱭ ᱜᱮᱭᱟ, 10ᱴᱟ 11ᱴᱟ ᱚᱱᱮ ᱚᱱᱠᱟ ᱠᱚ ᱦᱤᱡᱩᱜᱼᱟ ᱱᱟᱦᱟᱜ᱾ ᱟᱨ ᱥᱮᱱ ᱞᱮᱱᱟᱹᱧ, ᱟᱫᱚ ᱵᱟᱠᱚ ᱦᱮᱡ ᱟᱠᱟᱱᱟ ᱱᱟᱦᱟᱜ, ᱦᱮᱸ ᱪᱮ᱾ ᱟᱨ ᱟᱫᱚᱧ ᱢᱮᱱᱟ ᱱᱚᱛᱮ ᱥᱤᱱᱟᱨᱤ ᱠᱚᱧ ᱫᱟᱬᱟ ᱵᱟᱲᱟ ᱧᱚᱜ ᱟᱹᱜᱩ ᱞᱮᱜᱮ, ᱱᱚᱛᱮ ᱠᱚᱧ ᱫᱮᱠᱷᱟᱣ ᱧᱚᱜ ᱟᱯᱮ ᱠᱟᱱᱟ᱾ ᱟᱨ ᱱᱚᱣᱟ ᱫᱚ ᱱᱟᱦᱟᱜ ᱤᱭᱟᱹ ᱜᱩᱨᱢᱟᱹᱥᱟᱹᱲᱤ, ᱤᱭᱟᱹ ᱪᱮᱫ ᱠᱷᱚᱱᱤ, ᱚᱱᱟ ᱞᱳᱦᱟ ᱯᱚᱛᱷᱨᱚ ᱱᱚᱰᱮ ᱱᱟᱦᱟᱜ ᱠᱚ ᱤᱭᱟᱹᱭᱮᱫᱼᱟ ᱛᱟᱵᱚᱱ, ᱢᱟᱱᱮ ᱪᱮᱫ ᱤᱧ ᱞᱟᱹᱭᱟ, ᱱᱚᱰᱮ ᱠᱷᱚᱱ ᱠᱚ ᱤᱫᱤᱭᱮᱫᱼᱟ ᱱᱟᱦᱟᱜ, ᱦᱮᱸ ᱪᱮ, ᱯᱟᱨᱥᱮᱞᱤᱝ᱾ ᱟᱨ ᱱᱚᱰᱮ ᱫᱚ ᱢᱟᱲᱟᱝ ᱫᱚ ᱟᱞᱮ ᱥᱮᱫ ᱨᱮᱱ ᱦᱚᱸᱠᱚ ᱠᱟᱹᱢᱤ ᱛᱟᱦᱮᱸᱫ ᱱᱚᱰᱮ᱾ ᱜᱟᱹᱰᱤ ᱛᱮᱠᱚ ᱦᱤᱡᱩᱜ ᱛᱟᱦᱮᱸᱫ, ᱢᱮᱠᱥᱤᱢᱟᱢ 10ᱴᱟ ᱜᱟᱹᱰᱤ ᱛᱮ, ᱵᱟᱝᱟ, ᱚᱱᱮ ᱤᱱᱟᱹ ᱵᱮᱲᱟ ᱫᱚ ᱢᱤᱫᱴᱟᱝ ᱜᱮ ᱪᱟᱞᱟᱜ ᱛᱟᱦᱮᱸᱫ, 8ᱴᱟ 9ᱴᱟ ᱞᱮᱠᱟ ᱜᱟᱹᱰᱤ ᱪᱟᱞᱟᱜ ᱛᱟᱦᱮᱸᱫ᱾ ᱟᱨ ᱚᱱᱟ ᱜᱟᱹᱰᱤ ᱛᱮᱠᱚ ᱦᱤᱡᱩᱜ ᱛᱟᱦᱮᱸᱫ ᱟᱨ ᱚᱱᱟ ᱛᱮᱠᱚ ᱠᱟᱹᱢᱤ ᱛᱟᱦᱮᱸᱫ᱾ ᱟᱨ ᱱᱚᱰᱮ ᱜᱮᱠᱚ ᱠᱟᱹᱢᱤᱭᱟ ᱟᱨ ᱠᱚ ᱨᱩᱣᱟᱹᱲ ᱛᱟᱦᱮᱱ᱾ ᱟᱞᱮ ᱥᱮᱫ ᱨᱮᱱ ᱚᱱᱠᱟ ᱜᱮᱠᱚ ᱠᱟᱹᱢᱤ ᱛᱟᱦᱮᱱ ᱫᱷᱤᱨᱤ ᱠᱚᱴᱮᱡ, ᱚᱱᱮ ᱚᱱᱟ ᱱᱟᱦᱟᱜ᱾ ᱟᱨ ᱫᱚᱧ ᱫᱮᱠᱷᱟᱣ ᱟᱯᱮ ᱠᱟᱱᱟ ᱚᱱᱮ ᱚᱱᱛᱮ ᱨᱮ ᱯᱩᱨᱟᱹ᱾ ᱟᱫᱚ ᱱᱤᱛᱚᱜ ᱫᱚ ᱜᱟᱹᱰᱤ ᱛᱮᱜᱮ ᱱᱚᱜᱼᱚ ᱱᱚᱝᱠᱟ ᱜᱚᱴᱟ ᱠᱚ ᱨᱟᱥᱛᱟ ᱟᱠᱟᱫᱼᱟ, ᱚᱱᱟ ᱜᱟᱹᱰᱤ ᱛᱮᱜᱮ ᱜᱚᱴᱟ ᱨᱟᱥᱛᱟ᱾ ᱟᱨ ᱦᱟᱱᱮ ᱦᱟᱸᱰᱮ ᱡᱟᱦᱟᱸ ᱪᱮ ᱪᱮᱛᱟᱱ ᱨᱮᱠᱚ ᱵᱮᱱᱟᱣᱮᱫᱼᱟ, ᱢᱟᱱᱮ ᱪᱮᱛᱟᱱ ᱠᱷᱚᱱ ᱚᱱᱟ ᱠᱷᱚᱱᱤ ᱠᱚᱠᱚ ᱤᱭᱟᱹᱭᱮᱫᱼᱟ ᱱᱟᱦᱟᱜ, ᱞᱟᱭᱮᱫᱼᱟ ᱛᱟᱵᱚᱱ᱾ ᱱᱤᱛᱚᱜ ᱫᱚ ᱜᱟᱹᱰᱤ ᱛᱮᱜᱮ ᱪᱟᱹᱞᱩ ᱟᱠᱟᱱᱟ᱾ ᱟᱨ ᱢᱟᱲᱟᱝ ᱫᱚ ᱤᱭᱟᱹ ᱛᱮᱜᱮ ᱛᱟᱦᱮᱱ, ᱦᱚᱲ ᱛᱮᱜᱮ, ᱟᱨ ᱱᱤᱛᱚᱜ ᱫᱚ ᱜᱟᱹᱰᱤ ᱛᱮᱜᱮ᱾ ᱟᱨ ᱱᱤᱛᱚᱜ ᱢᱟ ᱴᱮᱠᱱᱳᱞᱚᱡᱤ ᱡᱩᱜᱽ ᱠᱟᱱᱟ ᱪᱮ, ᱮᱱᱠᱷᱟᱱ ᱫᱚ ᱯᱩᱨᱟᱹ ᱜᱟᱹᱰᱤ ᱛᱮᱜᱮ ᱠᱚ ᱤᱭᱟᱹᱭᱮᱫᱼᱟ, ᱵᱩᱡᱷᱟᱹᱣ ᱪᱮ? ᱟᱨ ᱞᱮᱠᱤᱱ ᱱᱟᱯᱟᱭ ᱧᱮᱞᱚᱜ ᱠᱟᱱᱟ᱾ ᱟᱨ ᱱᱚᱜᱼᱚᱭ ᱱᱚᱛᱮ ᱱᱚᱣᱟ ᱵᱩᱨᱩ ᱪᱮᱛᱟᱱ ᱨᱮᱜᱮ ᱢᱤᱫᱴᱟᱝ ᱢᱚᱱᱫᱤᱨ ᱢᱮᱱᱟᱜᱼᱟ, ᱡᱚᱴᱟᱣ ᱠᱚᱲᱟᱭ ᱞᱟᱹᱭᱟᱹᱧ ᱠᱟᱱᱟ᱾ ᱟᱫᱚ ᱚᱸᱰᱮ ᱫᱚ ᱥᱤᱵᱚᱨᱟᱛᱨᱤ ᱥᱚᱢᱚᱭ ᱜᱮᱠᱚ ᱥᱮᱱᱚᱜᱼᱟ᱾ ᱟᱨ ᱥᱤᱵᱚᱨᱟᱛᱨᱤ ᱥᱚᱢᱚᱭᱮᱢ ᱥᱮᱱᱚᱜ ᱠᱷᱟᱱ ᱠᱷᱩᱞᱟᱹᱣ ᱛᱟᱦᱮᱱᱟ ᱟᱨ ᱪᱮᱨᱦᱟ ᱥᱤᱱᱟᱹᱨᱤ ᱠᱚ ᱢᱮᱱᱟᱜᱼᱟ᱾ ᱟᱫᱚ ᱤᱧ ᱫᱚ ᱵᱟᱹᱧ ᱵᱟᱲᱟᱭ ᱛᱟᱦᱮᱱ, ᱵᱟᱠᱷᱟᱱ ᱫᱚ ᱦᱮᱡ ᱧᱚᱜ ᱦᱩᱭ ᱠᱚᱜᱼᱟ ᱱᱟᱦᱟᱜ᱾ ᱢᱟᱱᱮ ᱵᱩᱨᱩ ᱪᱮᱛᱟᱱ ᱪᱮᱛᱟᱱ ᱚᱱᱠᱟ ᱨᱟᱥᱛᱟ, ᱚᱱᱠᱟᱛᱮ ᱜᱟᱹᱰᱤ ᱠᱚ ᱤᱫᱤᱭᱮᱫ ᱱᱟᱦᱟᱜ, ᱵᱩᱡᱷᱟᱹᱣ ᱪᱮ? ᱚᱱᱠᱟ ᱵᱚᱝᱠᱟ, ᱚᱱᱠᱟ ᱵᱚᱝᱠᱟ, ᱚᱱᱠᱟ ᱫᱷᱟᱨᱟ᱾ ᱟᱨ ᱥᱤᱱᱟᱹᱨᱤ ᱠᱚᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱪᱮᱨᱦᱟ ᱧᱮᱞᱚᱜ ᱠᱟᱱᱟ ᱪᱮ? ᱟᱨ ᱥᱩᱱᱥᱟᱱ ᱡᱟᱭᱜᱟ ᱠᱚᱫᱚ ᱟᱹᱰᱤ ᱱᱟᱯᱟᱭᱤᱧ ᱵᱩᱡᱷᱟᱹᱣᱟ, ᱫᱟᱬᱟ ᱵᱟᱲᱟᱭ ᱠᱚ ᱪᱮᱨᱦᱟᱧ ᱵᱩᱡᱷᱟᱹᱣ ᱧᱚᱜᱟ ᱤᱧ ᱫᱚ᱾ ᱟᱨ ᱵᱟᱭᱤᱠ ᱠᱚᱛᱮ ᱢᱟ ᱫᱟᱬᱟᱱ ᱟᱹᱰᱤ ᱨᱟᱹᱥᱠᱟᱹᱧ ᱵᱩᱡᱷᱟᱹᱣᱟ᱾ ᱡᱟᱦᱟᱸ ᱪᱮ ᱢᱤᱫ ᱵᱮᱲᱟ ᱨᱮᱦᱚᱸ ᱚᱲᱟᱜ ᱨᱤᱧ ᱛᱟᱦᱮᱱᱟ, ᱢᱤᱫ ᱵᱮᱲᱟ ᱨᱮᱦᱚᱸ ᱜᱟᱹᱰᱤ ᱫᱚ ᱞᱟᱜᱟ ᱧᱚᱜ ᱥᱟᱱᱟᱧ ᱜᱮᱭᱟ, ᱤᱧᱟᱹᱜ ᱵᱟᱭᱤᱠ ᱫᱚ᱾ ᱟᱨ ᱚᱱᱟᱜᱤᱧ ᱢᱮᱱᱮᱫᱼᱟ, 500 ᱜᱟᱱ ᱥᱟᱵᱥᱠᱨᱟᱭᱵᱚᱨ ᱥᱮᱴᱮᱨ ᱠᱚᱢᱟ, ᱤᱱᱟᱹ ᱯᱚᱨᱮ ᱜᱟᱹᱰᱤ ᱠᱚ ᱱᱟᱦᱟᱜ ᱤᱭᱩᱴᱩᱵᱽ ᱛᱷᱟᱢᱮᱞ ᱠᱚᱵᱚᱱ ᱞᱟᱜᱟᱣ ᱠᱟᱜᱼᱟ, ᱚᱱᱠᱟᱱ ᱰᱨᱮᱥ ᱠᱚ ᱱᱟᱦᱟᱜ ᱵᱚᱱ ᱵᱮᱱᱟᱣ ᱦᱚᱪᱚᱭᱟ, ᱦᱮᱸ ᱪᱮ? ᱛᱟᱭᱚᱢ ᱛᱮ 1K ᱠᱚ ᱥᱮᱴᱮᱨᱮᱱ ᱠᱷᱟᱱ ᱫᱚ ᱟᱨ ᱢᱤᱫᱴᱟᱝ ᱨᱟᱭᱤᱰ ᱵᱞᱚᱜ ᱱᱟᱦᱟᱜ ᱵᱚᱱ ᱟᱹᱜᱩᱭᱟ, ᱡᱟᱦᱟᱸ ᱪᱮ ᱤᱧ ᱫᱚ ᱫᱟᱬᱟ ᱵᱟᱲᱟᱭ ᱪᱮᱦᱨᱟᱧ ᱵᱩᱡᱷᱟᱹᱣᱟ, ᱮᱱᱠᱷᱟᱱ ᱫᱚ ᱚᱱᱟ ᱨᱮᱭᱟᱜ ᱤᱧ ᱢᱮᱱᱮᱫᱼᱟ ᱱᱟᱦᱟᱜ, ᱦᱮᱸ ᱪᱮ? ᱟᱨ ᱡᱤᱞᱤᱧ ᱡᱤᱞᱤᱧ ᱤᱧ ᱪᱟᱞᱟᱜᱼᱟ, ᱤᱧᱤᱧ ᱩᱭᱦᱟᱹᱨᱮᱜᱼᱟ, ᱤᱱᱟᱹ ᱵᱮᱲᱟ ᱥᱟᱯᱳᱨᱴ ᱯᱮ ᱮᱢᱚᱜ ᱠᱷᱟᱱ᱾ ᱟᱨ ᱧᱮᱞ ᱫᱟᱲᱮᱭᱟᱠᱚ ᱠᱟᱱ ᱜᱮᱭᱟ ᱵᱚᱱ ᱪᱮ, ᱯᱩᱨᱟᱹ ᱠᱟᱹᱢᱤ ᱫᱚ ᱪᱟᱹᱞᱩ ᱟᱠᱟᱱ ᱜᱮᱭᱟ, ᱰᱷᱟᱝ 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 ᱰᱷᱟᱝ, ᱜᱚᱴᱟ ᱧᱤᱫᱟᱹ ᱜᱷᱟᱱ ᱰᱷᱟᱝ᱾ ᱟᱨ ᱱᱚᱛᱮ ᱧᱤᱫᱟᱹ ᱥᱚᱢᱚᱭ ᱫᱚ ᱯᱩᱨᱟᱹ ᱞᱟᱭᱤᱱ ᱴᱨᱟᱠ ᱫᱚ ᱯᱩᱨᱟᱹ ᱥᱤᱨᱤᱭᱟᱞ ᱠᱚᱜᱼᱟ ᱱᱟᱦᱟᱜ᱾ ᱟᱨ ᱫᱮᱞᱟ ᱱᱤᱛᱚᱜ ᱫᱚ ᱥᱤᱱᱟᱨᱤ ᱠᱚᱜᱮ ᱱᱚᱣᱟ ᱠᱚᱧ ᱫᱮᱠᱷᱟᱣᱟᱫ ᱯᱮᱭᱟ᱾ ᱟᱨ ᱱᱤᱛᱚᱜ ᱫᱚ ᱱᱟᱦᱟᱜ ᱰᱟᱭᱨᱮᱠᱴ ᱠᱚᱞᱮᱡᱽ ᱨᱮᱜᱮ ᱱᱟᱦᱟᱜ᱾ ᱟᱨ ᱠᱚᱞᱮᱡᱽ ᱨᱮᱦᱚᱸ ᱪᱮᱫ ᱞᱮᱠᱟ ᱱᱟᱦᱟᱜ ᱚᱱᱠᱟ ᱫᱚ ᱵᱟᱹᱧ ᱠᱮᱢᱨᱟᱭᱟ ᱱᱟᱦᱟᱜ, ᱡᱟᱦᱟᱸ ᱪᱮ ᱠᱩᱲᱤ ᱠᱚᱠᱚ ᱠᱚᱲᱟ ᱠᱚᱠᱚ ᱛᱟᱦᱮᱱᱟ, ᱵᱟᱠᱷᱟᱱ ᱪᱮᱫ ᱠᱚᱠᱚ ᱢᱤᱛᱟᱹᱧᱟ, ᱦᱮᱸ ᱪᱮ? ᱟᱨ ᱤᱱᱟᱹᱜ ᱫᱚ ᱱᱟᱦᱟᱜ ᱵᱟᱝᱟ᱾ ᱟᱨ ᱥᱟᱯᱳᱨᱴ ᱯᱮ ᱤᱢᱟᱹᱧ ᱠᱷᱟᱱ ᱯᱟᱪᱷᱮ ᱪᱚ ᱢᱟᱱᱮ ᱞᱟᱡᱟᱣ ᱥᱚᱨᱚᱢ ᱫᱮᱭᱟ ᱜᱚᱫ ᱢᱮ ᱵᱚᱨᱚᱢ ᱮᱱ ᱨᱮᱦᱚᱸ ᱠᱚᱨᱟᱣ ᱜᱚᱫᱟ ᱵᱚᱱ ᱱᱟᱦᱟᱜ, ᱦᱮᱸ ᱪᱮ? ᱴᱷᱤᱠ ᱜᱮᱭᱟ ᱛᱚᱵᱮ, ᱰᱟᱭᱨᱮᱠᱴ ᱠᱚᱞᱮᱡᱽ ᱨᱮᱵᱚᱱ ᱧᱟᱯᱟᱢᱟ᱾ ᱠᱚᱞᱮᱡᱽ ᱦᱮᱡ ᱦᱩᱭ ᱟᱠᱟᱱᱟ ᱟᱨ ᱜᱤᱫᱽᱨᱟᱹ ᱠᱚ ᱵᱟᱹᱱᱩᱜ ᱫᱷᱟᱨᱟ ᱠᱚᱣᱟ᱾ ᱧᱮᱞ ᱫᱟᱲᱮ ᱠᱚᱣᱟ ᱠᱟᱱ ᱜᱮᱭᱟ ᱵᱚᱱ, ᱵᱟᱹᱱᱩᱜ᱾ ᱱᱚᱜᱼᱚᱭ ᱱᱚᱣᱟ ᱜᱮ ᱱᱟᱦᱟᱜ ᱱᱚᱰᱮ᱾ ᱟᱨ ᱮᱠᱞᱟ ᱜᱮ ᱱᱚᱝᱠᱟ ᱢᱤᱱᱟᱹᱧᱟ ᱱᱟᱦᱟᱜ ᱛᱟᱵᱚᱱ᱾ ᱚᱱᱛᱮ ᱫᱚ ᱯᱚᱲᱤᱭᱟ ᱱᱟᱦᱟᱜ, ᱟᱨ ᱚᱱᱛᱮ ᱫᱚ ᱚᱯᱷᱤᱥ ᱨᱩᱢ ᱢᱮᱱᱟᱜᱼᱟ ᱱᱟᱦᱟᱜ, ᱟᱨ ᱦᱟᱱᱛᱮ ᱫᱚ ᱯᱚᱲᱤᱭᱟ᱾ ᱜᱤᱫᱽᱨᱟᱹ ᱠᱚᱫᱚ ᱵᱟᱠᱚ ᱦᱮᱡ ᱟᱠᱟᱱᱟ᱾ ᱮᱠᱡᱟᱢ ᱪᱟᱵᱟᱭᱮᱱ ᱠᱷᱟᱱ ᱫᱚ ᱯᱟᱞᱮᱱ ᱵᱟᱠᱚ ᱦᱤᱡᱩᱜ ᱠᱟᱱᱟ, ᱟᱨ ᱢᱟᱥᱴᱚᱨ ᱠᱚ ᱤᱧ ᱫᱚᱠᱚ ᱮᱜᱮᱨᱤᱧᱟ ᱦᱩᱱᱟᱹᱝ, ᱮᱠᱞᱟ ᱤᱧ ᱵᱟᱢ ᱦᱮᱡ ᱵᱟᱲᱟᱜ ᱠᱟᱱᱟ ᱪᱮᱫ ᱵᱟᱝᱟ, ᱥᱚᱠᱛᱚ ᱠᱚ ᱮᱜᱮᱨᱤᱧᱟ᱾ ᱢᱤᱫᱴᱟᱝ ᱵᱟᱨᱭᱟ ᱜᱤᱫᱽᱨᱟᱹ ᱠᱚ ᱦᱮᱡ ᱟᱠᱟᱱᱟ ᱟᱨ ᱠᱚ ᱫᱩᱲᱩᱵ ᱟᱠᱟᱱᱟ᱾ ᱱᱚᱝᱠᱟ ᱨᱮᱢᱟ ᱠᱞᱟᱥ ᱦᱚᱸ ᱵᱟᱭ ᱥᱟᱱᱟᱣᱟ᱾ ᱱᱚᱰᱮ ᱱᱟᱦᱟᱜ ᱟᱞᱮ ᱫᱚ ᱱᱚᱜᱼᱚᱭ ᱱᱚᱣᱟ ᱱᱟᱦᱟᱜ ᱯᱚᱲᱤᱭᱟ ᱫᱚ ᱛᱟᱵᱚᱱ, ᱟᱨ ᱚᱱᱛᱮ ᱠᱚ ᱵᱮᱱᱟᱣᱮᱫᱼᱟ, ᱚᱱᱛᱮ ᱯᱞᱟᱥ 2 ᱜᱤᱫᱽᱨᱟᱹ ᱠᱚ ᱚᱱᱛᱮ ᱨᱮᱠᱚ ᱯᱟᱲᱦᱟᱜ ᱠᱟᱱᱟ ᱱᱟᱦᱟᱜ, ᱦᱮᱸ ᱪᱮ᱾ ᱟᱨ ᱦᱮᱡ ᱠᱟᱛᱮᱫ ᱟᱹᱲᱤᱥ ᱜᱤᱧ ᱵᱩᱡᱷᱟᱹᱣᱮᱫᱼᱟ, ᱜᱤᱫᱽᱨᱟᱹ ᱦᱚᱸ ᱵᱟᱠᱚ ᱦᱮᱡ ᱟᱠᱟᱱᱟ, ᱪᱮᱫ ᱦᱚᱸ ᱵᱟᱝᱟ᱾ ᱟᱨ ᱤᱧ ᱵᱷᱟᱹᱵᱤᱛᱮ ᱨᱩᱣᱟᱹᱲᱟᱹᱧ, ᱠᱞᱟᱥ ᱦᱚᱸ ᱵᱟᱭ ᱦᱩᱭᱩᱜ ᱠᱟᱱᱟ᱾ ᱢᱤᱫᱴᱟᱝ ᱜᱤᱫᱽᱨᱟᱹ ᱥᱟᱨ ᱮ ᱵᱚᱞᱚ ᱞᱮᱱᱟ, ᱢᱤᱫᱴᱟᱝ ᱜᱤᱫᱽᱨᱟᱹ, ᱵᱩᱡᱷᱟᱹᱣ ᱪᱮ, ᱠᱩᱲᱤ ᱜᱤᱫᱽᱨᱟᱹ ᱚᱸᱰᱮ ᱚᱞᱚᱜ ᱠᱟᱱᱟᱭ᱾ ᱟᱨ ᱠᱚ ᱵᱟᱠᱚ ᱦᱮᱡ ᱵᱟᱲᱟᱜ ᱠᱟᱱᱟ᱾ ᱟᱨ ᱮᱠᱡᱟᱢ ᱪᱟᱵᱟ ᱟᱠᱟᱱᱟ ᱪᱮ, ᱮᱱᱠᱷᱟᱱ ᱛᱟᱹᱦᱩ ᱵᱟᱠᱚ ᱦᱤᱡᱩᱜ ᱠᱟᱱᱟ᱾ ᱟᱨ ᱠᱚ ᱢᱮᱱᱮᱫ ᱛᱟᱦᱮᱸᱫ, "ᱰᱮᱞᱤ ᱦᱤᱡᱩᱜ ᱯᱮ ᱛᱟᱵᱚᱱ᱾" ᱟᱨ ᱩᱱᱤ ᱠᱩᱲᱤ ᱜᱤᱫᱽᱨᱟᱹ ᱜᱟᱹᱰᱤ ᱞᱟᱜᱟᱭ ᱪᱮᱫᱚᱜ ᱠᱟᱱᱟ ᱱᱟᱦᱟᱜ, ᱟᱹᱰᱤ ᱡᱳᱨᱮ ᱫᱟᱬᱟᱱᱟ ᱪᱮ᱾ ᱯᱩᱨᱟᱹ ᱵᱟᱹᱭ ᱵᱟᱹᱭ ᱛᱮ ᱞᱟᱜᱟᱭ ᱪᱮᱫᱚᱜ ᱠᱟᱱᱟ᱾ ᱱᱚᱰᱮ ᱜᱮ ᱯᱨᱮᱠᱴᱤᱥ ᱴᱷᱤᱠ, ᱵᱟᱠᱷᱟᱱ ᱱᱩᱠᱩ ᱠᱩᱲᱤ ᱜᱤᱫᱽᱨᱟᱹ ᱫᱚ ᱡᱟᱸᱜᱟ ᱛᱮᱠᱚ ᱵᱨᱮᱠᱟ ᱪᱮ, ᱮᱢᱟᱢᱟᱠᱚ ᱵᱟᱠᱷᱟᱱ ᱫᱷᱟᱲ, ᱚᱱᱟ ᱢᱮᱱᱟᱜ ᱛᱟᱠᱚ᱾ ᱥᱚᱠᱛᱚᱭ ᱞᱟᱜᱟᱭᱮᱫᱼᱟ, ᱠᱷᱟᱹᱞᱤ ᱮᱱᱟᱝ ᱠᱷᱚᱱᱤᱧ ᱧᱮᱞᱮ ᱠᱟᱱᱟ, ᱦᱟᱸᱜ ᱠᱟᱹᱡ ᱤᱧ ᱫᱮᱠᱷᱟᱣ ᱧᱚᱜ ᱟᱯᱮᱧ ᱩᱭᱦᱟᱹᱨ ᱵᱟᱲᱟ ᱠᱮᱫᱼᱟ᱾ ᱵᱩᱡᱷᱟᱹᱣ ᱪᱮ, ᱦᱟᱹᱱᱤ ᱜᱟᱲ ᱜᱟᱲ᱾ ᱟᱨ ᱚᱱᱟ ᱥᱩᱨ ᱠᱚᱨᱮ ᱦᱟᱺᱰᱤ ᱵᱷᱟᱹᱴᱤ ᱠᱚ ᱢᱮᱱᱟᱜᱼᱟ᱾ ᱠᱚᱞᱮᱡᱽ ᱥᱩᱨ ᱨᱮ ᱱᱚᱰᱮ ᱫᱚ ᱞᱟᱹᱭ ᱟᱯᱮ ᱠᱟᱹᱱᱟᱹᱧ, ᱦᱟᱺᱰᱤ ᱵᱷᱟᱹᱴᱤ ᱯᱩᱨᱟᱹ ᱢᱮᱱᱟᱜᱼᱟ᱾ ᱥᱟᱹᱨᱤ ᱠᱟᱛᱷᱟ ᱜᱮ, ᱪᱮ ᱵᱟᱝᱟ, ᱤᱧ ᱫᱚ ᱮᱲᱮ ᱵᱟᱹᱧ ᱮᱲᱮ ᱯᱮᱭᱟ, ᱦᱮᱸ ᱪᱮ᱾ ᱟᱨ ᱢᱤᱫᱴᱟᱝ ᱵᱞᱚᱜ ᱨᱮ ᱱᱟᱦᱟᱜ ᱱᱚᱝᱠᱟ ᱜᱮᱵᱚᱱ ᱧᱟᱯᱟᱢᱟ᱾ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾